ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱠᱤᱪᱷᱤ ᱜᱟᱱ ᱠᱚᱲᱟ ᱢᱟ ᱰᱩᱠᱨᱟ ᱛᱮ ᱵᱟᱵᱚᱱ ᱤᱫᱤ ᱫᱟᱲᱮᱭᱟᱫ ᱠᱚᱣᱟ ᱛᱟᱦᱮᱸ ᱫᱚ, ᱟᱫᱚ ᱚᱱᱟ ᱤᱫᱤ ᱛᱮᱜᱮ ᱱᱟᱦᱟᱜ ᱯᱟᱨᱴᱤ ᱵᱚᱱ ᱮᱢ ᱧᱚᱜ ᱟᱠᱚ ᱠᱟᱱᱟ᱾ ᱟᱨ ᱛᱮᱦᱮᱧ ᱫᱚ ᱱᱟᱦᱟᱜ ᱟᱞᱟᱜᱽ ᱞᱮᱠᱟ ᱰᱤᱡᱟᱭᱤᱱ ᱵᱚᱱ ᱩᱛᱩᱭᱮᱫᱼᱟ, ᱠᱟᱹᱡ ᱢᱚᱰᱮᱞ ᱫᱷᱟᱨᱟ᱾ ᱱᱚᱜᱼᱚᱭ ᱛᱟᱨᱟ ᱱᱚᱛᱮ ᱨᱮ ᱛᱟᱵᱚᱱ ᱜᱚᱴᱟ ᱥᱤᱢ, ᱱᱚᱛᱮ ᱫᱮᱠᱷᱟᱣ ᱧᱚᱜ ᱢᱮᱥᱮ᱾ ᱜᱚᱴᱟ ᱯᱳᱞᱴᱨᱤ ᱠᱟᱱᱟᱭ ᱱᱩᱭ ᱫᱚ᱾ ᱟᱨ ᱱᱚᱰᱮ ᱱᱟᱦᱟᱜ ᱵᱚᱱ ᱨᱟᱯᱟᱜ ᱮ ᱞᱟᱹᱜᱤᱫᱚᱜ᱾ ᱱᱚᱰᱮ ᱫᱚ ᱩᱛᱩᱣᱟᱜ ᱢᱮᱱᱟᱜᱼᱟ, ᱩᱛᱩ ᱴᱷᱤᱠᱟ᱾ ᱴᱷᱤᱠ ᱜᱮᱭᱟ, ᱩᱱᱤ ᱜᱮ ᱟᱹᱜᱩᱭ ᱵᱤᱱ ᱟᱨ ᱤᱭᱟᱹ ᱱᱚᱣᱟ ᱦᱚᱸ ᱯᱳᱞᱴᱨᱤ ᱜᱮ᱾ ᱟᱨ ᱚᱱᱮ ᱛᱟᱵᱚᱱ ᱠᱷᱟᱹᱡᱟᱹᱲᱤ ᱢᱮᱱᱟᱜᱼᱟ᱾ ᱟᱨ ᱱᱚᱰᱮ ᱯᱩᱨᱟᱹ ᱵᱮᱱᱟᱣ ᱠᱤᱱ ᱪᱟᱹᱞᱩ ᱟᱠᱟᱫ᱾ ᱱᱩᱭ ᱱᱟᱦᱟᱜ ᱨᱟᱯᱟᱜ ᱦᱩᱭᱩᱜᱼᱟ ᱛᱚ, ᱚᱱᱟ ᱤᱫᱤ ᱛᱮ ᱱᱟᱦᱟᱜ ᱵᱮᱱᱟᱣ ᱦᱩᱭᱩᱜ ᱠᱟᱱᱟ᱾ ᱱᱚᱜᱼᱚᱭ ᱛᱟᱵᱚᱱ ᱪᱟᱹᱞᱩ ᱟᱠᱟᱱᱟᱭ᱾ ᱦᱟᱸᱰᱮ ᱵᱟᱨᱭᱟ ᱯᱳᱞᱴᱨᱤ ᱫᱚ ᱦᱟᱸᱰᱮ ᱵᱚᱱ ᱩᱛᱩ ᱟᱠᱟᱫ ᱠᱤᱱᱟ, ᱚᱱᱟ ᱤᱫᱤ ᱛᱮ ᱦᱟᱸᱜ ᱱᱚᱰᱮ ᱫᱚ ᱢᱤᱫᱴᱟᱜ ᱜᱮ᱾ ᱯᱟᱪᱷᱮᱫ ᱪᱚ ᱵᱟᱭ ᱜᱟᱱ ᱮᱢᱟᱱᱚᱜ ᱠᱷᱟᱱ, ᱚᱱᱛᱮ ᱦᱚᱸ ᱵᱚᱛᱚᱨᱚᱜ ᱜᱮᱭᱟ ᱠᱚᱢ ᱵᱟᱡᱮᱴ ᱨᱮᱫᱚ᱾ ᱪᱟᱜᱟᱲᱚᱜᱼᱟ ᱪᱮ? ᱪᱮ ᱵᱟᱭ ᱪᱟᱜᱟᱲᱚᱜᱼᱟ? ᱚᱱᱠᱟ ᱫᱚ ᱵᱟᱹᱭ ᱵᱟᱹᱭ, ᱦᱳᱭ, ᱚᱱᱠᱟ ᱟᱹᱪᱩᱨ ᱤᱫᱤ ᱢᱮ᱾ ᱱᱚᱣᱟ ᱜᱮ ᱡᱩᱛᱩᱜ ᱠᱟᱱᱟ᱾ ᱴᱷᱤᱠ, ᱴᱷᱤᱠ ᱜᱮᱭᱟ᱾ ᱦᱳᱭ, ᱚᱱᱠᱟ ᱮᱱᱟᱝ ᱜᱮ ᱜᱟᱱᱚᱜᱼᱟ᱾ ᱦᱩᱭᱱᱟ ᱤᱱᱟᱹᱜ ᱜᱮ᱾ ᱟᱹᱰᱤ ᱥᱚᱨᱴ ᱴᱟᱭᱤᱢ᱾ ᱯᱷᱟᱹᱠᱬᱟᱹᱜ ᱨᱮ ᱱᱟᱦᱟᱜ ᱞᱟᱝ ᱤᱭᱟᱹᱭ ᱠᱟᱱᱟ ᱥᱮ᱾ ᱫᱚ, ᱱᱚ᱾ ᱡᱟᱦᱟᱸ ᱞᱮᱠᱟ ᱪᱮᱫ ᱵᱟᱝ? ᱱᱚᱛᱮ ᱱᱚᱰᱮᱱᱟᱜ ᱡᱟᱦᱟᱸ ᱡᱤᱞ ᱢᱮᱱᱟᱜᱼᱟ, ᱱᱚᱣᱟ ᱵᱚᱱ ᱦᱟᱹᱴᱤᱧᱟ ᱱᱚᱣᱟ ᱨᱮ, ᱟᱨ ᱱᱟᱛᱮ ᱫᱚ ᱪᱟᱹᱞᱩ ᱦᱟᱱᱛᱟᱲ ᱠᱟᱱᱟ ᱩᱱᱤ ᱵᱮᱱᱟᱣ᱾ ᱱᱚᱛᱮ ᱯᱟᱛᱲᱟ᱾ Happy birthday. ᱱᱚᱜᱼᱚᱭ ᱛᱟᱵᱚᱱ ᱩᱛᱩ ᱱᱤᱱᱟᱹᱜ ᱥᱟᱨᱮᱡ ᱮᱱᱟ, ᱱᱚᱣᱟ ᱫᱚ ᱦᱟᱸᱜ ᱡᱩᱴᱤᱡ ᱵᱟᱠᱷᱨᱟ᱾ ᱥᱟᱶᱛᱮ ᱱᱚᱜᱼᱚᱭ ᱱᱚᱰᱮ ᱜᱩᱲᱫᱟᱹᱣ ᱟᱠᱟᱱ ᱦᱮᱸᱫᱮ ᱥᱤᱢ, ᱱᱩᱠᱤᱱ ᱠᱚᱲᱟ ᱛᱟᱹᱠᱤᱱ ᱠᱤᱱ ᱨᱟᱯᱟᱜ ᱟᱠᱟᱫᱟ ᱱᱩᱜᱼᱩᱭ ᱛᱟᱨᱟ᱾ ᱟᱨ ᱮᱱᱮ ᱤᱱᱟᱹᱜ ᱠᱟᱛᱮ ᱱᱟᱜ ᱵᱚᱱ ᱦᱟᱹᱴᱤᱧ ᱟᱠᱟᱫᱼᱟ, ᱚᱱᱮ ᱡᱟᱦᱟᱸ ᱦᱮᱸᱫᱮ ᱜᱮ ᱧᱮᱞᱚᱜ ᱠᱟᱱᱟ, ᱚᱱᱮ ᱚᱱᱟ᱾ ᱟᱨ ᱟᱵᱚ ᱴᱷᱮᱱ ᱫᱚ ᱠᱚᱢ ᱫᱷᱟᱨᱟ ᱜᱮᱵᱚᱱ ᱯᱟᱲᱟᱣ ᱟᱠᱟᱫᱼᱟ᱾ ᱱᱚᱰᱮ ᱚᱱᱮ ᱛᱟᱨᱟ ᱦᱮᱸᱫᱮ ᱜᱮ ᱡᱟᱦᱟᱸ ᱧᱮᱞᱚᱜ ᱠᱟᱱᱟ, ᱚᱱᱟ ᱜᱮ ᱱᱟᱜ᱾ ᱱᱮᱜᱼᱮ ᱱᱤᱭᱟᱹ ᱜᱮ ᱱᱟᱜ ᱡᱟᱹᱥᱛᱤ ᱵᱟᱡᱮᱴ ᱠᱚᱢᱟ ᱛᱟᱵᱚᱱ ᱵᱟᱹᱱᱩᱜ ᱟᱹᱱᱤᱡ, ᱚᱱᱟ ᱤᱫᱤ ᱛᱮ ᱦᱟᱹᱞᱠᱟᱹ ᱯᱷᱟᱹᱞᱠᱤ ᱜᱮ ᱱᱟᱜ ᱵᱚᱱ ᱢᱟᱨᱮᱜᱼᱟ, ᱤᱱᱟᱹ ᱥᱯᱨᱟᱭᱤᱴ ᱜᱮ᱾ ᱪᱮᱫ ᱞᱮᱠᱟ ᱛᱟᱜᱽᱲᱟ ᱵᱩᱡᱷᱟᱹᱜ ᱠᱟᱱᱟ ᱪᱮ ᱵᱟᱝᱟ? ᱨᱟᱴ ᱨᱩᱴ ᱥᱟᱰᱮ ᱠᱟᱱ ᱫᱚ᱾ ᱛᱟᱜᱽᱲᱟ ᱜᱮᱭᱟ ᱪᱮ? ᱟᱢ ᱫᱚ? ᱫᱮᱠᱷᱟᱣ ᱧᱚᱜ ᱵᱤᱱ᱾ ᱟᱢ ᱦᱚᱸ? ᱯᱩᱨᱟᱹ ᱛᱟᱜᱽᱲᱟ ᱛᱚ? ᱟᱢ ᱫᱚ? ᱛᱚ ᱡᱚᱢ ᱵᱟᱲᱟ ᱥᱮᱫ ᱠᱷᱚᱱ, ᱯᱷᱤᱥᱴ ᱥᱮᱫ ᱠᱷᱚᱱ ᱦᱚᱸ ᱡᱚᱢ ᱵᱟᱲᱟ ᱠᱟᱛᱮ ᱵᱚᱱ ᱨᱩᱣᱟᱹᱲ ᱦᱮᱡ ᱮᱱᱟ᱾ ᱟᱨ ᱡᱚᱢ ᱠᱟᱛᱮ ᱩᱢ ᱛᱟᱨᱟᱭᱮᱱᱟ ᱵᱚᱱ, ᱚᱱᱟᱛᱮ ᱞᱮᱴ ᱤᱫᱤᱭᱮᱱ ᱛᱮ ᱵᱞᱚᱜ ᱦᱚᱸ ᱵᱟᱹᱧ ᱵᱮᱱᱟᱣ ᱞᱮᱫᱼᱟ ᱚᱱᱟ ᱵᱞᱚᱜ ᱠᱚᱫᱚ᱾ ᱟᱨ ᱱᱚᱛᱮ ᱨᱮ ᱪᱟᱹᱞᱩ ᱟᱠᱟᱱᱟ ᱡᱚᱜ ᱠᱚ᱾ ᱪᱮᱫ ᱞᱮᱠᱟ ᱫᱤᱫᱤ? ᱠᱟᱹᱢᱤ ᱵᱚᱱ ᱪᱷᱩᱴᱤᱭᱮᱱᱟ ᱪᱮ? ᱱᱤᱛᱚᱜ ᱜᱮ ᱠᱟᱹᱢᱤ ᱨᱮ ᱠᱷᱚᱱ ᱫᱚᱵᱚᱱ ᱪᱷᱩᱴᱤ ᱠᱟᱱᱟ᱾ ᱱᱤᱛᱚᱜ ᱫᱚ ᱚᱲᱟᱜ ᱥᱮᱫ ᱵᱚᱱ ᱮᱠᱫᱚᱢ᱾ ᱪᱮᱫ? ᱜᱟᱯᱟ ᱯᱮ ᱦᱤᱡᱩᱜᱼᱟ ᱪᱮ ᱵᱟᱝ? ᱜᱟᱯᱟ ᱦᱚᱸᱞᱮ ᱦᱤᱡᱩᱜ ᱜᱮᱭᱟᱞᱮ, ᱟᱞᱮ ᱫᱚ᱾ ᱡᱤᱞ ᱩᱛᱩ ᱟᱹᱜᱩ ᱛᱚᱨᱟᱭ ᱢᱮ ᱛᱚ᱾ ᱦᱳᱭ, ᱡᱤᱞ ᱩᱛᱩ ᱫᱚ ᱜᱟᱯᱟ ᱜᱩᱨᱩᱵᱟᱨ ᱠᱟᱱᱟ, ᱵᱟᱭ ᱜᱟᱱᱚᱜᱼᱟ ᱜᱟᱯᱟ ᱫᱚ᱾ ᱜᱟᱯᱟ ᱵᱟᱭ ᱜᱟᱱᱚᱜᱼᱟ? ᱜᱩᱨᱩᱵᱟᱨ, ᱥᱳᱢᱵᱟᱨ ᱵᱟᱭ ᱜᱟᱱᱚᱜᱼᱟ᱾ ᱯᱚᱱᱤᱨ ᱢᱟ ᱜᱟᱱᱚᱜ ᱠᱟᱱᱟ᱾ ᱯᱚᱱᱤᱨ, ᱜᱟᱯᱟ ᱫᱚ ᱯᱚᱱᱤᱨ ᱩᱛᱩᱧ ᱟᱹᱜᱩᱣᱟᱢᱟ ᱟᱨ ᱚᱱᱟᱜᱮ ᱡᱚᱢ ᱦᱩᱭᱩᱜᱼᱟ᱾ ᱟᱨ ᱨᱩᱴᱤ᱾ ᱨᱩᱴᱤ ᱪᱮ ᱯᱩᱨᱤ ᱪᱮ ᱪᱮᱫ ᱠᱚᱢ ᱟᱹᱜᱩᱭᱮᱫᱼᱟ? ᱨᱩᱴᱤ ᱛᱟᱱᱟᱜ ᱤᱧ ᱟᱹᱜᱩᱣᱟᱢᱟ᱾ ᱨᱩᱴᱤ? ᱪᱮ ᱜᱩᱴᱤ? ᱨᱩᱴᱤ ᱜᱮ, ᱨᱩᱴᱤ᱾ ᱟᱹᱰᱤ ᱟᱹᱰᱤ ᱥᱟᱨᱦᱟᱣ᱾ ᱪᱷᱩᱴᱤᱭᱮᱱᱟ ᱵᱚᱱ ᱛᱚᱵᱮ᱾ ᱟᱨ ᱪᱮᱫ ᱟᱭᱴᱮᱢ ᱛᱮ ᱪᱮᱫ ᱮᱢ ᱟᱹᱜᱩ ᱞᱮᱫᱼᱟ ᱟᱭᱴᱮᱢ? ᱟᱭᱴᱮᱢ? ᱦᱳᱭ᱾ ᱛᱮᱦᱮᱧ ᱫᱚ ᱟᱹᱰᱤ ᱪᱮᱦᱨᱟ ᱪᱮᱦᱨᱟ ᱟᱭᱴᱮᱢ ᱛᱟᱦᱮᱸ ᱠᱟᱱᱟ᱾ ᱛᱮᱦᱮᱧ ᱢᱟ ᱚᱱᱟ ᱢᱩᱱᱜᱟᱹ ᱥᱩᱴᱤ 60-60᱾ ᱢᱩᱱᱜᱟᱹ ᱥᱩᱴᱤ 60-60᱾ ᱚᱱᱟᱜᱮ ᱪᱟᱹᱞᱩ ᱟᱠᱟᱱᱟ ᱢᱟᱨᱠᱮᱴ ᱨᱮ᱾ ᱫᱟᱠᱟ ᱨᱮ ᱵᱷᱟᱹᱭ ᱟᱨ ᱪᱮᱫ ᱞᱮᱠᱟᱢ ᱵᱩᱡᱷᱟᱹᱣᱟ? ᱱᱟᱞᱦᱟ ᱢᱟ ᱦᱩᱭᱩᱜ ᱜᱮ ᱡᱟᱦᱟᱸ ᱞᱮᱠᱟ ᱨᱮᱜᱮ᱾ ᱦᱳᱭ, ᱦᱳᱭ᱾ ᱱᱤᱛᱚᱜ ᱠᱟᱹᱡ ᱡᱷᱚᱨᱟᱰᱤ ᱥᱮᱫ ᱵᱚᱱ ᱪᱟᱞᱟᱣ ᱧᱚᱜᱚᱜᱼᱟ᱾ ᱢᱮᱥᱤᱱ ᱥᱟᱢᱟᱱ ᱵᱚᱱ ᱟᱹᱜᱩ ᱧᱚᱜᱟ, ᱱᱚᱴ ᱠᱚ, ᱟᱨ ᱟᱫᱚ ᱱᱟᱦᱟᱜ ᱚᱲᱟᱜ ᱥᱮᱫ ᱵᱚᱱ ᱧᱮᱞᱟ᱾ ᱵᱟᱵᱟ ᱛᱟᱹᱠᱤᱱ ᱢᱟ ᱩᱱᱠᱤᱱ ᱫᱚ ᱱᱟᱦᱟᱜ ᱟᱞᱮ ᱜᱩᱥᱴᱤ ᱚᱲᱟᱜ ᱨᱮᱜᱮ ᱵᱷᱟᱸᱰᱟᱱ ᱦᱩᱭᱩᱜᱼᱟ ᱱᱟᱦᱟᱜ 5 ᱛᱟᱹᱨᱤᱠᱷ᱾ ᱟᱫᱚ ᱚᱸᱰᱮ ᱠᱤᱱ ᱪᱟᱞᱟᱣ ᱠᱟᱱᱟ ᱵᱟᱵᱟ ᱟᱨ ᱟᱭᱳ ᱫᱚ ᱵᱟᱨ ᱦᱚᱲ᱾ ᱟᱨ ᱟᱵᱚ ᱱᱟᱦᱟᱜ ᱵᱚᱱ ᱥᱟᱨᱮᱡ ᱟᱠᱟᱱᱟ᱾ ᱱᱤᱛᱚᱜ ᱡᱷᱚᱨᱟᱰᱤ ᱥᱮᱫ ᱵᱚᱱ ᱪᱟᱞᱟᱣ ᱦᱮᱡ ᱧᱚᱜᱚᱜᱼᱟ ᱟᱨ ᱠᱟᱹᱢᱤ ᱠᱚ ᱠᱟᱹᱢᱤ ᱵᱟᱲᱟ ᱦᱩᱭ ᱠᱟᱛᱮᱫ ᱟᱫᱚ ᱱᱟᱦᱟᱜ ᱟᱹᱠᱤᱱ ᱦᱮᱡ ᱠᱟᱛᱮᱫ ᱵᱚᱱ ᱠᱟᱛᱷᱟᱜᱼᱟ ᱟᱨᱦᱚᱸ᱾ ᱡᱷᱚᱨᱟᱰᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ ᱟᱨ ᱤᱱᱟᱹᱜ ᱛᱮᱜᱮ ᱱᱚᱛᱮ ᱪᱚᱸᱫᱟ ᱪᱟᱹᱞᱩ ᱟᱠᱟᱱᱟ, ᱫᱟᱠᱟ ᱪᱚᱸᱫᱟ᱾ ᱮᱱᱮ ᱮᱱᱮ ᱨᱮ᱾ ᱱᱩᱭ ᱫᱚ ᱟᱭᱳ ᱥᱟᱞᱟᱜ ᱮ ᱠᱟᱛᱷᱟᱜ ᱠᱟᱱᱟ᱾ ᱟᱭᱳ ᱥᱟᱞᱟᱜ ᱪᱮ ᱵᱟᱵᱟ ᱥᱟᱞᱟᱜ ᱠᱟᱛᱷᱟᱜ? ᱚᱠᱚᱭ ᱥᱟᱞᱟᱜ ᱮᱢ ᱠᱟᱛᱷᱟᱜ ᱠᱟᱱᱟ? ᱯᱟᱯᱟ ᱥᱟᱞᱟᱜ? ᱛᱤᱱᱟᱹᱜ ᱴᱟ ᱦᱩᱭᱱᱟ? ᱧᱮᱞ ᱢᱮᱥᱮ᱾ 7, 1, 7. ᱚᱠᱚᱭ ᱥᱟᱞᱟᱜ ᱠᱚ ᱛᱟᱦᱮᱱᱟ? ᱦᱮᱸ, ᱟᱭᱳ ᱟᱨ ᱯᱟᱯᱟ᱾ ᱟᱨ ᱪᱮᱫ ᱵᱚᱱ ᱟᱹᱜᱩ ᱠᱮᱫ ᱡᱷᱚᱨᱟᱰᱤ ᱠᱷᱚᱱ? ᱦᱮᱸ, ᱴᱷᱚᱱᱰᱟ᱾ ᱴᱷᱚᱱᱰᱟ? ᱦᱮᱸ᱾ ᱟᱪᱪᱷᱟ, ᱫᱮᱞᱟ, ᱦᱤᱡᱩᱜ ᱢᱮ ᱱᱟᱛᱮ᱾ ᱱᱟᱛᱮ ᱨᱮᱞᱟᱝ ᱛᱟᱦᱮᱱᱟ, ᱦᱤᱡᱩᱜ ᱢᱮ, ᱱᱚᱰᱮ ᱩᱫᱽᱜᱟᱹᱨ ᱠᱟᱱᱟ ᱚᱲᱟᱜ ᱨᱮᱫᱚ᱾ ᱦᱤᱡᱩᱜ ᱢᱮ᱾ ᱪᱮᱫ ᱩᱛᱩ ᱞᱟᱹᱭ ᱢᱮ? ᱪᱮᱫ ᱠᱟᱱᱟ? ᱞᱟᱹᱣ, ᱡᱷᱤᱸᱜᱟᱹ, ᱜᱷᱟᱸᱜᱽᱨᱟ᱾ ᱞᱟᱹᱣ, ᱡᱷᱤᱸᱜᱟᱹ, ᱜᱷᱟᱸᱜᱽᱨᱟ᱾ ᱩᱫᱽᱜᱟᱹᱨ ᱠᱚ ᱩᱫᱽᱜᱟᱹᱨ ᱠᱟᱱᱟ ᱪᱮ ᱵᱟᱝ? ᱞᱟᱹᱭ ᱧᱚᱜ ᱢᱮ᱾ ᱩᱫᱽᱜᱟᱹᱨ? ᱦᱳᱭ᱾ ᱵᱟᱝ, ᱩᱱᱟᱹᱜ ᱫᱚ ᱵᱟᱭ ᱩᱫᱽᱜᱟᱹᱨ ᱠᱟᱱᱟ᱾ ᱴᱷᱤᱠ ᱜᱮ ᱥᱚᱵ᱾ ᱛᱮᱦᱮᱧ ᱫᱚ? ᱥᱤᱛᱩᱝ ᱫᱚ ᱥᱤᱛᱩᱝ ᱠᱟᱱᱟ, ᱩᱱᱟᱹᱜ ᱫᱚ ᱵᱟᱭ ᱩᱫᱽᱜᱟᱹᱨ ᱠᱟᱱᱟ ᱟᱫᱚ᱾ ᱚᱱᱟ ᱩᱛᱟᱹᱨ᱾ ᱦᱚᱞᱟ ᱦᱚᱸ ᱵᱟᱵᱚᱱ ᱧᱟᱯᱟᱢ ᱫᱟᱲᱮᱭᱟᱫᱟ ᱵᱟᱵᱟ ᱛᱟᱹᱠᱤᱱ ᱥᱟᱞᱟᱜ ᱢᱟ, ᱟᱨ ᱛᱮᱦᱮᱧ ᱦᱚᱸ ᱟᱬᱜᱟᱛ ᱨᱮ ᱩᱱᱠᱤᱱ ᱠᱟᱹᱢᱤ ᱠᱤᱱ ᱪᱟᱞᱟᱣ ᱮᱱᱟ᱾ ᱟᱨ ᱛᱮᱦᱮᱧᱟᱜ ᱵᱞᱚᱜ ᱫᱚ ᱱᱮᱛᱟᱨ ᱜᱮᱵᱚᱱ ᱢᱩᱪᱟᱹᱫ ᱠᱟᱜ ᱠᱟᱱᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾